ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱪᱟᱢᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱢᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱟ, ᱯᱩᱛᱷᱤᱜᱟᱲ ᱨᱮᱭᱟᱜ ᱩᱛᱱᱟᱹᱣ ᱥᱟᱶᱛᱮ ᱥᱚᱢᱟᱡᱽ ᱟᱨ ᱞᱮᱠ ᱟᱪᱟᱨ ᱠᱚ ᱨᱮᱭᱟᱜ ᱞᱟᱦᱟᱱᱛᱤ ᱫᱚ ᱡᱚᱱᱚᱯᱚᱲᱟᱣ ᱜᱮᱭᱟ᱾ ᱱᱟᱣᱟ ᱫᱤᱞᱞᱤ ᱨᱮᱭᱟᱜ ᱯᱨᱚᱜᱚᱛᱤ ᱢᱚᱭᱫᱟᱱ ᱨᱮ ᱛᱮᱦᱮᱧ ᱯᱩᱛᱷᱤᱜᱟᱲ ᱯᱚᱨᱚᱵᱽ 2023 ᱨᱮᱭᱟᱜ ᱩᱱᱩᱰᱷᱟᱹᱣ ᱛᱟᱭᱚᱢ ᱩᱱᱤ ᱫᱚᱭ ᱢᱮᱱ ᱠᱮᱫᱟ ᱡᱮ ᱯᱩᱛᱷᱤᱜᱟᱲ ᱫᱚ ᱦᱩᱭᱩᱜ ᱠᱟᱱᱟ ᱥᱩᱯᱚᱛ ᱟᱨ ᱞᱮᱠᱪᱟᱨ ᱞᱟᱦᱟᱱᱛᱤ ᱨᱮᱭᱟᱜ ᱛᱩᱞᱟᱹᱠᱟᱹᱴᱷᱤ᱾ ᱛᱮᱦᱮᱧᱟᱜ ᱫᱤᱱ ᱨᱮ ᱱᱟᱦᱟᱜ ᱟᱨ ᱰᱤᱡᱤᱴᱟᱭᱤᱡᱽ ᱞᱟᱭᱵᱨᱮᱨᱤ ᱫᱚ ᱟᱹᱰᱤ ᱜᱮ ᱡᱟᱹᱨᱩᱲ ᱟᱱᱟᱜ ᱠᱟᱱᱟ᱾ One Nation One Digital Library ᱨᱮᱭᱟᱜ ᱠᱩᱠᱢᱩ ᱯᱩᱨᱟᱹᱣ ᱨᱮ ᱡᱟᱹᱛᱤᱭᱟᱹ ᱵᱷᱟᱨᱪᱩᱣᱟᱞ ᱞᱟᱭᱵᱨᱮᱨᱤ ᱵᱮᱱᱟᱜ ᱠᱟᱱᱟ ᱢᱮᱱᱛᱮ ᱩᱱᱤ ᱫᱚᱭ ᱢᱮᱱ ᱠᱮᱫᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ, ᱡᱟᱹᱛᱤᱭᱟᱹ ᱥᱚᱲᱚᱠ ᱠᱚ ᱨᱮᱭᱟᱜ ᱢᱟᱱ ᱩᱛᱱᱟᱹᱣ ᱪᱮᱛᱟᱱ ᱨᱮ ᱫᱤᱥᱚᱢ ᱨᱮᱭᱟᱜ ᱞᱟᱦᱟᱱᱛᱤ ᱫᱚ ᱟᱹᱰᱤ ᱜᱮ ᱴᱮᱦᱟᱴ ᱟᱠᱟᱱᱟ᱾ ᱳᱰᱤᱥᱟ ᱨᱮᱭᱟᱜ ᱵᱷᱩᱵᱚᱱᱮᱥᱣᱚᱨ ᱨᱮ ᱢᱮᱱᱟᱜ ᱞᱳᱠᱥᱮᱵᱟ ᱵᱷᱚᱵᱚᱱ ᱨᱮ ᱛᱮᱦᱮᱧ ᱥᱟᱯᱲᱟᱣ ᱞᱮᱱ ᱢᱤᱫᱴᱮᱱ ᱟᱠᱷᱲᱟ ᱨᱮ ᱩᱱᱤ ᱫᱚ ᱵᱷᱟᱥᱚᱱ ᱮ ᱮᱢᱮᱫ ᱠᱟᱱ ᱛᱟᱦᱮᱱᱟ᱾ ᱯᱟᱨᱚᱢᱮᱱ 9 ᱥᱮᱨᱢᱟ ᱨᱮ ᱡᱟᱹᱛᱤᱭᱟᱹ ᱥᱚᱲᱚᱠ ᱨᱮᱭᱟᱜ ᱯᱚᱨᱤᱠᱟᱴᱷᱟᱢ ᱩᱛᱱᱟᱹᱣ ᱨᱮ ᱛᱟᱞᱟᱱ ᱥᱚᱨᱠᱟᱨ ᱫᱚ ᱟᱭᱢᱟ ᱜᱮ ᱨᱤᱠᱤᱲ ᱠᱟᱹᱢᱤ ᱦᱚᱨᱟᱭ ᱟᱛᱟᱝ ᱟᱠᱟᱫ ᱨᱮᱭᱟᱜ ᱠᱟᱛᱷᱟ ᱢᱟᱱᱚᱛᱟᱱ ᱥᱟᱦ ᱫᱚᱭ ᱢᱮᱱ ᱠᱮᱫᱟ᱾ ᱚᱱᱟ ᱯᱚᱱᱚᱛ ᱨᱮ ᱢᱟᱣᱵᱟᱫᱤ ᱠᱟᱹᱢᱤ ᱦᱚᱨᱟ ᱠᱚᱵᱚᱡ ᱨᱮ ᱨᱳᱞ ᱢᱚᱰᱮᱞ ᱦᱩᱭᱩᱜ ᱞᱟᱹᱜᱤᱫ ᱛᱮ ᱩᱱᱤ ᱫᱚ ᱩᱲᱤᱥᱥᱟ ᱥᱚᱨᱠᱟᱨ ᱮ ᱥᱟᱨᱦᱟᱣ ᱟᱠᱟᱫᱮᱭᱟ᱾ ᱛᱟᱞᱟᱱ ᱦᱚᱲᱢᱚ ᱥᱟᱶᱦᱟᱨ ᱢᱚᱱᱛᱨᱤ ᱰᱟᱠᱛᱟᱨ ᱢᱟᱱᱥᱩᱠᱷ ᱢᱟᱱᱰᱟᱵᱷᱤᱭᱟᱭ ᱢᱮᱱ ᱟᱠᱟᱫᱟ ᱡᱮ ᱠᱷᱚᱸᱫᱽᱨᱚᱸᱫᱽ ᱟᱨ ᱜᱟᱱᱰᱚᱱᱠᱤᱭᱟᱹ ᱫᱚ ᱚᱢᱨᱤᱛ ᱚᱠᱛᱮ ᱨᱮ ᱫᱤᱥᱚᱢ ᱨᱮᱭᱟᱜ ᱩᱛᱱᱟᱹᱣ ᱨᱮ ᱧᱩᱢᱟᱱᱟᱜ ᱮᱱᱮᱢᱮ ᱯᱩᱨᱟᱹᱣ ᱫᱟᱲᱮᱭᱟᱜᱼᱟ᱾ ᱟᱦᱢᱮᱫᱟᱵᱟᱫᱽ ᱨᱮᱭᱟᱜ IIM ᱨᱮ ᱛᱮᱦᱮᱧ ᱦᱮᱞᱛᱷ ᱠᱮᱭᱟᱨ ᱥᱟᱢᱤᱴ ᱨᱮᱭᱟᱜ ᱯᱟᱹᱦᱤᱞ ᱫᱷᱟᱯ ᱨᱮᱭᱟᱜ ᱩᱰᱷᱟᱹᱣ ᱠᱟᱛᱮ ᱢᱚᱱᱛᱨᱤᱭ ᱢᱮᱱ ᱠᱮᱫᱟ ᱡᱮ ᱵᱷᱟᱨᱚᱛ ᱫᱚ ᱫᱷᱟᱹᱨᱛᱤ ᱨᱮᱭᱟᱜ ᱦᱟᱯᱲᱟᱜ ᱢᱩᱨᱜᱟᱹᱱ ᱥᱟᱨᱵᱷᱟᱨᱤᱠᱤᱭᱟᱹ ᱫᱤᱥᱚᱢ ᱠᱟᱱᱟ᱾ ᱢᱟᱱᱚᱛᱟᱱ ᱢᱟᱱᱰᱟᱵᱷᱤᱭᱟᱭ ᱢᱮᱱ ᱠᱮᱫᱟ ᱡᱮ ᱠᱳᱵᱷᱤᱰ ᱚᱛᱤᱢᱟᱨᱤ ᱥᱟᱶᱛᱮ ᱵᱷᱟᱨᱚᱛ ᱚᱠᱟ ᱞᱮᱠᱟᱭ ᱞᱟᱹᱲᱦᱟᱹᱭ ᱟᱠᱟᱫᱟ, ᱚᱱᱟ ᱫᱚ ᱜᱚᱴᱟ ᱫᱷᱟᱹᱨᱛᱤ ᱨᱮᱱ ᱠᱚ ᱥᱟᱨᱦᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱫᱤᱥᱚᱢ ᱨᱮᱱ ᱨᱮᱸᱜᱮᱡ ᱵᱚᱭᱦᱟ ᱢᱤᱥᱨᱟ ᱠᱚ ᱞᱟᱹᱜᱤᱫ ᱱᱟᱯᱟᱭ ᱦᱚᱲᱢᱚ ᱥᱟᱶᱦᱟᱨ ᱯᱚᱨᱤᱥᱮᱵᱟ ᱮᱢ ᱪᱟᱞ ᱜᱮ ᱥᱚᱨᱠᱟᱨᱟᱜ ᱟᱥᱚᱞ ᱡᱚᱥ ᱠᱟᱱᱟ᱾ ᱛᱟᱞᱟᱱ ᱦᱚᱲᱢᱚ ᱥᱟᱶᱦᱟᱨ ᱢᱚᱱᱛᱨᱤᱣᱟᱜ ᱢᱤᱫᱴᱮᱱ ᱴᱩᱭᱤᱴ ᱨᱮᱭᱟᱜ ᱛᱮᱞᱟᱨᱮ ᱫᱤᱥᱚᱢ ᱨᱮᱱ ᱠᱟᱨᱳᱲ ᱠᱮ ᱠᱟᱨᱳᱲ ᱫᱤᱥᱩᱣᱟᱹ ᱰᱤᱡᱤᱴᱟᱞ ᱦᱚᱲᱢᱚ ᱥᱟᱶᱦᱟᱨ ᱯᱚᱨᱤᱥᱮᱵᱟ ᱨᱮᱭᱟᱜ ᱞᱟᱵᱷ ᱠᱚ ᱧᱟᱢ ᱟᱠᱟᱫ ᱵᱟᱵᱚᱛ ᱨᱮ ᱢᱟᱨᱟᱝ ᱢᱚᱱᱛᱨᱤ ᱫᱚ ᱠᱩᱥᱤᱭᱮ ᱥᱚᱫᱚᱨ ᱟᱠᱟᱫᱟ᱾ ᱚᱢᱨᱤᱛ ᱵᱷᱟᱨᱚᱛ ᱥᱴᱮᱥᱚᱱ ᱯᱟᱱᱛᱷᱟ ᱨᱮᱭᱟᱜ ᱦᱤᱸᱥ ᱞᱮᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱯᱚᱪᱷᱤᱢ ᱵᱟᱝᱞᱟ ᱥᱟᱶᱛᱮ 27 ᱜᱚᱴᱮᱱ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮ 508 ᱜᱚᱴᱮᱱ ᱨᱮᱞ ᱥᱴᱮᱥᱚᱱ ᱱᱟᱣᱟ ᱞᱮᱠᱟᱛᱮ ᱥᱟᱡᱟᱣ ᱨᱟᱠᱟᱵ ᱨᱮᱭᱟᱜ ᱵᱷᱤᱛ ᱫᱷᱤᱨᱤ ᱛᱷᱟᱯᱚᱱᱟ᱾ ᱱᱚᱣᱟ ᱢᱩᱫᱽᱨᱮ ᱯᱚᱪᱷᱤᱢ ᱵᱟᱝᱞᱟ ᱨᱮ 37 ᱜᱚᱴᱮᱱ ᱥᱴᱮᱥᱚᱱ ᱢᱮᱱᱟᱜᱼᱟ᱾ ᱢᱮᱱ ᱛᱚᱨᱟ ᱜᱟᱱᱚᱜᱼᱟ, ᱚᱸᱰᱮᱱᱟᱜ ᱞᱮᱠᱟᱪᱟᱨ ᱟᱨ ᱫᱚᱥᱛᱩᱨ ᱟᱨ ᱠᱟᱹᱨᱤ ᱠᱚ ᱠᱷᱚᱱ ᱩᱥᱠᱩᱨ ᱧᱟᱢ ᱠᱟᱛᱮ ᱚᱱᱟ ᱥᱴᱮᱥᱚᱱ ᱠᱚ ᱥᱟᱡᱟᱣ ᱨᱟᱠᱟᱵ ᱦᱩᱭᱩᱜᱼᱟ᱾ ᱪᱷᱚᱛᱤᱥᱜᱚᱲ ᱨᱮᱭᱟᱜ ᱵᱟᱥᱛᱟᱨ ᱰᱤᱵᱷᱤᱡᱚᱱ ᱨᱮ ᱢᱮᱱᱟᱜ ᱥᱩᱠᱢᱟ ᱡᱮᱞᱟ ᱨᱮ ᱮᱭᱟᱭ ᱡᱚᱱᱟ ᱟᱭᱳ ᱦᱚᱲ ᱥᱟᱶᱛᱮ 22 ᱡᱚᱱᱟ ᱢᱟᱣᱵᱟᱫᱤ ᱠᱚ ᱟᱹᱛ ᱥᱚᱯᱨᱚᱛ ᱟᱠᱟᱫᱟ᱾ ᱩᱱᱠᱩ ᱫᱚ ᱰᱟᱵᱵᱟ ᱠᱚᱱᱴᱟ ᱮᱞᱟᱠᱟ ᱨᱮ ᱯᱩᱞᱤᱥ ᱟᱨ CRPF ᱨᱮᱱ ᱜᱟᱹᱞᱤᱢ ᱠᱚ ᱴᱷᱮᱱ ᱠᱚ ᱟᱹᱛ ᱥᱚᱯᱨᱚᱛ ᱟᱠᱟᱱᱟ᱾ ᱯᱚᱱᱚᱛ ᱥᱚᱨᱠᱟᱨ ᱫᱚᱦᱲᱟ ᱵᱟᱥᱟᱣ ᱱᱤᱛᱤ ᱞᱮᱠᱟᱛᱮ ᱱᱩᱠᱩ ᱫᱚ ᱥᱟᱱᱟᱢ ᱞᱮᱠᱟᱱ ᱜᱚᱲᱚ ᱠᱚ ᱮᱢᱟᱣ ᱠᱚᱣᱟ ᱢᱮᱱᱛᱮ ᱯᱩᱞᱤᱥ ᱚᱱᱚᱞ ᱨᱮ ᱵᱟᱰᱟᱭ ᱧᱟᱢ ᱟᱠᱟᱱᱟ᱾ ᱡᱟᱹᱛᱤᱭᱟᱹ ᱦᱚᱲᱢᱚ ᱥᱟᱶᱦᱟᱨ ᱟᱢᱞᱟᱹᱦᱟ NHA Ayushman Bharat digital mission ᱨᱮᱭᱟᱜ ᱟᱣᱛᱟᱨᱮ ᱰᱤᱡᱤᱴᱟᱞ ᱦᱮᱞᱛᱷ ᱤᱱᱥᱮᱱᱴᱤᱵᱷ ᱥᱠᱤᱢ ᱢᱮᱱᱮᱠ ᱰᱤᱡᱤᱴᱟᱞ ᱦᱚᱲᱢᱚ ᱥᱟᱶᱦᱟᱨ ᱩᱱᱩᱥᱠᱩᱨ ᱫᱟᱱ ᱯᱟᱱᱛᱷᱟ DHIS ᱨᱮᱭᱟᱜ ᱢᱮᱭᱟᱫ 31 ᱰᱤᱥᱮᱢᱵᱚᱨ ᱦᱟᱹᱵᱤᱡ ᱛᱮ ᱵᱟᱲᱦᱟᱣ ᱨᱮᱭᱟᱜ ᱠᱟᱛᱷᱟ ᱪᱷᱟᱹᱴᱭᱟᱹᱨ ᱟᱠᱟᱱᱟ᱾ ᱛᱟᱞᱟᱱ ᱦᱚᱲᱢᱚ ᱥᱟᱶᱦᱟᱨ ᱫᱚᱯᱛᱚᱨ ᱮ ᱢᱮᱱ ᱟᱠᱟᱫᱟ, ᱱᱚᱣᱟ ᱯᱟᱱᱛᱷᱟ ᱨᱮ ᱡᱟᱦᱟᱸᱭ ᱨᱩᱜᱤ ᱠᱚᱣᱟᱜ ᱰᱤᱡᱤᱴᱟᱞ ᱦᱚᱲᱢᱚ ᱥᱟᱶᱦᱟᱨ ᱨᱮᱠᱚᱨᱰ ᱟᱭᱩᱥᱢᱟᱱ ᱵᱷᱟᱨᱚᱛ ᱥᱟᱶᱦᱟᱨ ᱠᱟᱹᱣᱰᱤ ᱨᱮᱭᱟᱜ ᱥᱟᱶᱦᱟᱨ ᱮᱠᱟᱣᱩᱱᱴ ᱱᱚᱢᱵᱚᱨ ᱥᱟᱶᱛᱮ ᱡᱚᱲᱚᱱ ᱢᱮᱱᱟᱜᱼᱟ, ᱩᱱᱠᱩ ᱫᱚ 4 ᱠᱟᱨᱳᱲ ᱴᱟᱠᱟ ᱦᱟᱹᱵᱤᱡ ᱛᱮ ᱤᱱᱥᱮᱱᱴᱤᱵᱷ ᱢᱮᱱᱮᱠ ᱩᱥᱠᱩᱨ ᱵᱷᱚᱨᱡᱟᱱ ᱠᱚ ᱧᱟᱢ ᱫᱟᱲᱮᱭᱟᱜᱼᱟ᱾ ᱦᱟᱥᱯᱟᱛᱟᱞ ᱟᱨ ᱰᱟᱭᱜᱚᱱᱚᱥᱴᱤᱠ ᱞᱮᱵᱚᱨᱮᱴᱚᱨᱤ ᱠᱚᱨᱮ ᱱᱚᱣᱟ ᱤᱱᱥᱮᱱᱴᱤᱵᱷ ᱨᱮᱭᱟᱜ ᱥᱩᱵᱤᱫᱷᱟ ᱧᱟᱢᱚᱜᱼᱟ᱾ ᱢᱟᱞᱫᱟ ᱡᱤᱞᱟᱹ ᱨᱮᱭᱟᱜ ᱟᱢᱞᱟᱦᱟ ᱵᱷᱚᱵᱚᱱ ᱪᱷᱟᱴᱠᱟ ᱨᱮ ᱦᱚᱞᱟᱱᱚᱜ ᱥᱚᱥᱭᱚ ᱵᱤᱢᱟ ᱠᱷᱟᱨᱤᱯ ᱨᱮᱭᱟᱜ ᱵᱟᱨᱭᱟ ᱱᱟᱯᱟᱭ ᱥᱟᱡᱽᱥᱟᱯᱲᱟᱣ ᱴᱮᱵᱞᱳ ᱨᱮᱭᱟᱜ ᱩᱰᱷᱟᱹᱣ ᱟᱠᱟᱱᱟ᱾ ᱡᱤᱞᱟᱹ ᱥᱟᱥᱚᱱᱤᱭᱟᱹ ᱢᱟᱱᱚᱛᱟᱱ ᱱᱤᱛᱤᱱ ᱥᱤᱝᱦᱟᱱᱤᱭᱟ ᱥᱮᱴᱮᱨ ᱛᱟᱦᱮᱱ ᱨᱮ ᱱᱚᱣᱟ ᱨᱮᱭᱟᱜ ᱠᱤᱱ ᱩᱰᱷᱟᱹᱣ ᱟᱠᱟᱫᱟ ᱯᱚᱱᱚᱛ ᱢᱚᱱᱛᱨᱤ ᱢᱟᱱᱚᱛᱤᱭᱟᱹ ᱥᱟᱵᱤᱱᱟ ᱭᱟᱥᱢᱤᱱ ᱟᱨ ᱢᱟᱱᱚᱛᱟᱱ ᱛᱟᱡᱢᱩᱞ ᱦᱚᱥᱮᱱ᱾ ᱱᱚᱣᱟ ᱴᱮᱵᱞᱳ ᱫᱚ ᱡᱤᱞᱟᱹ ᱨᱮᱭᱟᱜ ᱡᱩᱫᱟᱹ ᱡᱩᱫᱟᱹ ᱵᱞᱚᱠ ᱨᱮ ᱟᱹᱪᱩᱨᱚᱜ ᱛᱮ ᱵᱟᱝᱞᱟ ᱥᱚᱥᱭᱚ ᱵᱤᱢᱟ ᱨᱮᱭᱟᱜ ᱥᱩᱡᱳᱜᱽ ᱥᱩᱵᱤᱫᱷᱟ ᱵᱟᱵᱚᱛ ᱨᱮ ᱪᱟᱹᱥᱤ ᱠᱚᱭ ᱟᱣᱫᱷᱟᱱ ᱠᱚᱣᱟ᱾ ᱢᱩᱨᱥᱤᱫᱟᱵᱟᱫᱽ ᱨᱮᱭᱟᱜ ᱱᱚᱵᱚᱜᱨᱟᱢ ᱛᱷᱟᱱᱟ ᱞᱚᱠᱟᱯ ᱨᱮ ᱠᱳᱢᱵᱽᱲᱳ ᱥᱚᱱᱫᱮᱦᱚ ᱛᱮ ᱢᱤᱫᱴᱮᱱ ᱠᱚᱲᱟ ᱠᱚ ᱫᱟᱞ ᱜᱚᱡ ᱟᱠᱟᱫᱮ ᱞᱟᱹᱞᱤᱥ ᱨᱮ ᱛᱷᱟᱱᱟ ᱨᱮᱱ OC ᱚᱢᱤᱛ ᱵᱷᱚᱠᱚᱛ ᱠᱚ ᱥᱟᱥᱯᱮᱱᱰ ᱟᱠᱟᱫᱮᱭᱟ᱾ ᱢᱮᱱ ᱛᱚᱨᱟ ᱜᱟᱱᱚᱜᱼᱟ, ᱱᱚᱵᱚᱜᱨᱟᱢ ᱨᱮᱭᱟᱜ ᱥᱨᱤᱝᱜᱟᱨ ᱟᱛᱳ ᱨᱮᱱ ᱵᱟᱥᱤᱱᱫᱟ 29 ᱥᱮᱨᱢᱟ ᱨᱮᱱ ᱜᱳᱵᱤᱱᱫᱚ ᱜᱷᱳᱥ ᱫᱚ ᱠᱳᱢᱵᱽᱲᱳ ᱜᱷᱚᱴᱚᱱᱟ ᱨᱮ ᱯᱩᱞᱤᱥ ᱠᱚ ᱜᱨᱮᱯᱛᱟᱨ ᱞᱮᱫᱮ ᱛᱟᱦᱮᱱᱟ᱾ ᱦᱚᱞᱟᱱᱚᱜ ᱞᱚᱠᱟᱯ ᱨᱮ ᱩᱱᱤ ᱫᱚᱭ ᱜᱚᱡ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱚᱨᱚᱵᱽ ᱥᱮᱨᱮᱧ, ᱥᱮᱨᱮᱧ ᱮᱫᱟᱭ ᱠᱟᱹᱱᱩᱨᱟᱢ ᱥᱚᱨᱮᱱ᱾ ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱚ ᱦᱟᱭ ᱞᱟᱸᱫᱟᱭ ᱞᱮᱠᱟ ᱢᱟᱹᱞᱤᱢ, ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱡᱮᱜᱮᱫ ᱡᱮᱜᱮᱫ কর্তৃক জনস্বার্থে ᱡᱮᱜᱮᱫ ᱡᱮᱜᱮᱫ ᱰᱟᱹᱨ ᱢᱟᱹᱞᱤ ᱠᱤᱨᱞᱤᱠᱤᱛ, ᱵᱟᱦᱟ ᱡᱮᱜᱮᱫ ᱡᱮᱜᱮᱫ ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨ ᱢᱟᱹᱞᱤ ᱠᱤᱨᱞᱤᱠᱤᱛ, ᱵᱟᱦᱟ ᱡᱮᱜᱮᱫ ᱡᱮᱜᱮᱫ, ᱰᱟᱹᱨ ᱢᱟᱹᱞᱤ ᱠᱤᱨᱞᱤᱠᱤᱛ, ᱵᱟᱦᱟ ᱡᱮᱜᱮᱫ ᱡᱮᱜᱮᱫ ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱟᱢ ᱟᱹᱛᱩ ᱫᱤᱥᱚᱢ ᱫᱚ ᱦᱩᱭᱩᱜ ᱠᱟᱱᱟ ᱛᱩᱝ ᱫᱤᱥᱚᱢ ᱠᱚ ᱢᱮᱛᱟᱜ ᱠᱟᱱᱟ, ᱨᱟᱱᱤᱵᱟᱸᱫᱷ ᱛᱷᱟᱱᱟ, ᱯᱳᱥᱴ ᱚᱯᱷᱤᱥ ᱢᱤᱴᱷᱚ ᱟᱢ, ᱟᱹᱛᱩ ᱧᱩᱛᱩᱢ ᱥᱩᱛᱟᱹᱱ, ᱡᱮᱞᱟ ᱫᱚ ᱦᱩᱭᱩᱜ ᱠᱟᱱᱟ ᱵᱟᱸᱠᱩᱲᱟ᱾ ᱡᱟᱱᱟᱢ ᱥᱟᱞ ᱵᱟᱰᱟᱭ ᱢᱮᱱᱟᱜ ᱛᱟᱢᱟ? ᱤᱧᱟᱹᱜ ᱡᱟᱱᱟᱢ ᱥᱟᱞ ᱫᱚ ᱵᱟᱝᱞᱟ 1362 ᱥᱟᱞ ᱨᱮ᱾ ᱦᱮᱸ, ᱱᱤᱛᱚᱜ ᱩᱢᱮᱨ ᱢᱚᱴᱟᱢᱩᱴᱤ ᱛᱤᱱᱟᱹᱜ ᱦᱩᱭᱩᱜ ᱠᱟᱱ ᱛᱟᱢᱟ? 58 ᱵᱚᱪᱷᱚᱨ ᱞᱮᱠᱟ ᱱᱤᱛᱚᱜ ᱦᱩᱭᱩᱜ ᱠᱟᱱ ᱛᱤᱧᱟᱹ᱾ 58 ᱵᱚᱪᱷᱚᱨ᱾ ᱦᱳᱭ᱾ ᱵᱳᱭᱫᱚᱱᱟᱛᱷ ᱵᱟᱹᱵᱩ, ᱢᱤᱫ ᱚᱠᱛᱚ ᱨᱮ ᱡᱟᱦᱟᱸ ᱥᱮᱨᱮᱧ ᱠᱚ ᱟᱠᱟᱥᱵᱟᱬᱤ ᱠᱷᱚᱱ ᱟᱢᱟᱜ ᱩᱪᱷᱟᱹᱱᱚᱜ ᱛᱟᱦᱮᱱ, ᱚᱱᱟ ᱥᱮᱨᱮᱧ ᱢᱟᱥᱮ ᱛᱮᱦᱮᱧ ᱫᱚᱦᱲᱟ ᱛᱮ ᱟᱨᱚ ᱟᱸᱡᱚᱢ ᱛᱮᱱ ᱠᱚ ᱟᱸᱡᱚᱢ ᱟᱠᱚ ᱛᱟᱵᱚᱱ ᱢᱮ᱾ ᱟᱪᱪᱷᱟ, ᱞᱟᱹᱭ ᱥᱮᱨᱮᱧ ᱮᱫᱟ ᱛᱟᱦᱚᱞᱮ᱾ ᱩᱭᱦᱟᱹᱨ ᱟᱹᱪᱩᱨ ᱠᱟᱛᱮ ᱢᱮᱱᱫᱟ ᱡᱚᱨᱚ ᱢᱟᱛᱮ ᱱᱟᱞᱚᱢ ᱨᱟᱜᱟ ᱢᱟᱹᱱᱢᱤ ᱚᱨᱤ ᱵᱤᱠᱚᱞ, ᱮ ᱜᱚ ᱟᱞᱚᱢ ᱨᱟᱜᱟ ᱢᱟᱹᱱᱢᱤ ᱚᱨᱤ ᱵᱤᱠᱚᱞ᱾ ᱡᱟᱱᱟᱢ ᱞᱮᱱᱠᱷᱟᱱ ᱫᱚᱨᱮ ᱜᱩᱡᱩᱜ ᱥᱤᱧ ᱞᱟᱹᱜᱤᱫ᱾ ᱡᱟᱱᱟᱢ ᱟᱭᱳ ᱟᱲᱟᱝ ᱨᱚᱲ ᱡᱚᱝ ᱴᱟᱲᱟᱝ ᱴᱟᱲᱟᱝ ᱨᱟᱹᱥᱠᱟᱹ ᱨᱮᱜᱮᱢ ᱛᱟᱦᱮᱱ ᱡᱮᱣᱮᱱ ᱡᱟᱱᱟᱢ ᱢᱟᱹᱱᱢᱤ ᱨᱟᱹᱥᱠᱟᱹ ᱨᱮᱜᱮᱢ ᱛᱟᱦᱮᱱ ᱡᱮᱣᱮᱱ ᱡᱟᱱᱟᱢ᱾ ᱱᱚᱜᱼᱚ ᱱᱚᱣᱟ ᱥᱮᱨᱮᱧ ᱠᱚᱦᱚᱸ ᱮᱱᱛᱮᱫ ᱞᱟᱦᱟᱛᱮ ᱨᱮᱰᱤᱭᱳ ᱨᱤᱧ ᱥᱮᱨᱮᱧ ᱟᱠᱟᱫᱼᱟ ᱥᱟᱱᱛᱟᱲᱤ ᱥᱤᱸᱜᱟᱹᱲ ᱟᱠᱷᱲᱟ ᱨᱮ᱾ ᱥᱤᱸᱜᱟᱹᱲ ᱟᱠᱷᱲᱟ᱾ ᱛᱤᱱᱟᱹᱜ ᱥᱟᱞ ᱨᱮᱢ ᱥᱮᱨᱮᱧ ᱟᱠᱟᱫᱟ ᱵᱟᱰᱟᱭ ᱢᱮᱱᱟᱜ ᱛᱟᱢᱟ? ᱚᱱᱟ ᱥᱟᱞ ᱠᱚᱫᱚ ᱤᱧᱟᱹᱜ ᱫᱚ ᱵᱟᱲᱟᱭ ᱫᱚ ᱵᱟᱹᱱᱩᱜ ᱛᱤᱧᱟᱹ᱾ ᱤᱧ ᱜᱤᱧ ᱞᱟᱹᱭᱟᱜ ᱠᱟᱱᱟ᱾ ᱟᱪᱪᱷᱟ᱾ ᱨᱮᱠᱚᱨᱰᱤᱝ ᱰᱮᱴ ᱫᱚ ᱛᱟᱦᱮᱸ ᱠᱟᱱᱟ 25/1/1981᱾ ᱟᱪᱪᱷᱟ᱾ ᱤᱱᱟᱹ ᱚᱠᱛᱚ ᱨᱮᱱᱟᱜ ᱨᱟᱦᱟ ᱫᱚ ᱦᱚᱭᱛᱳ ᱵᱟᱹᱱᱩᱜᱼᱟ᱾ ᱵᱟᱹᱱᱩᱜᱼᱟ, ᱢᱮᱱᱠᱷᱟᱱ ᱦᱮᱸ᱾ ᱮᱱᱨᱮᱦᱚᱸ ᱥᱮᱨᱮᱧ ᱨᱮᱱᱟᱜ ᱡᱟᱦᱟᱸ ᱨᱟᱦᱟ ᱥᱤᱞᱯᱚ ᱡᱟᱦᱟᱸ ᱠᱚ ᱢᱮᱱᱟᱜᱼᱟ, ᱚᱱᱟ ᱫᱚ ᱦᱮᱱᱟᱜ ᱟᱠᱟᱫ ᱮᱠᱷᱚᱱᱳ ᱢᱮᱱᱟᱜ ᱜᱮᱭᱟ᱾ ᱟᱪᱪᱷᱟ, ᱵᱳᱭᱫᱚᱱᱟᱛᱷ ᱵᱟᱹᱵᱩ, ᱟᱠᱟᱥᱵᱟᱬᱤ ᱨᱮ ᱛᱤᱱᱟᱹᱜ ᱥᱟᱞ ᱨᱮ ᱚᱰᱤᱥᱚᱱ ᱮᱢ ᱮᱢ ᱞᱮᱫᱟ, ᱵᱟᱰᱟᱭ ᱢᱮᱱᱟᱜ ᱛᱟᱢᱟ? ᱚᱱᱮ ᱚᱱᱟ ᱜᱮᱛᱚ ᱵᱟᱹᱧ ᱚᱞ ᱫᱚᱦᱚ ᱟᱠᱟᱫᱟ᱾ ᱛᱚᱵᱮ ᱟᱞᱮᱭᱟᱜ ᱱᱚᱰᱮᱱᱟᱜ ᱨᱮᱠᱚᱨᱰ ᱠᱷᱚᱱ ᱡᱟᱦᱟᱸ ᱵᱟᱲᱟᱭᱚᱜ ᱠᱟᱱᱟ, ᱤᱝᱨᱮᱡᱤ 1976 1976 ᱥᱟᱞ ᱨᱮᱱᱟᱜ ᱢᱟᱨᱪ ᱪᱟᱸᱫᱳ ᱨᱮᱱᱟᱜ 30 ᱛᱟᱹᱨᱤᱠᱷ ᱦᱤᱞᱳᱜ ᱚᱰᱤᱥᱚᱱ ᱫᱚᱢ ᱮᱢ ᱞᱮᱫᱟ᱾ ᱮᱢ ᱠᱟᱹᱫᱟᱹᱧ᱾ ᱟᱪᱪᱷᱟ᱾ ᱤᱱᱟᱹ ᱛᱟᱭᱚᱢ ᱠᱷᱚᱱ ᱢᱤᱫ ᱞᱮᱛᱟᱲ ᱥᱮᱨᱮᱧ ᱟᱫᱚ ᱡᱟᱦᱟᱸ ᱚᱠᱛᱚ ᱚᱠᱛᱚ ᱞᱮ ᱦᱚᱦᱚ ᱤᱫᱤ ᱠᱟᱣᱟᱫ ᱢᱮᱭᱟ ᱱᱚᱰᱮ ᱟᱠᱟᱥᱵᱟᱱᱤ ᱠᱷᱚᱱ, ᱚᱱᱟ ᱫᱚ ᱩᱪᱷᱟᱹᱱ ᱤᱫᱤ ᱠᱟᱱ ᱜᱮ ᱛᱟᱢᱟ᱾ ᱱᱤᱭᱟᱹ ᱩᱢᱮᱨ ᱨᱮᱦᱚᱸ ᱠᱚᱢ ᱵᱮᱥᱤ ᱠᱚᱢ ᱵᱮᱥᱤ ᱫᱚ ᱩᱪᱷᱟᱹᱱ ᱤᱫᱤᱜ ᱠᱟᱱ ᱜᱮᱭᱟ᱾ ᱵᱳᱭᱫᱚᱱᱟᱛᱷ ᱵᱟᱹᱵᱩ, ᱱᱚᱜᱼᱚᱭ ᱡᱮ ᱥᱟᱱᱛᱟᱲᱤ ᱟᱠᱷᱲᱟ ᱨᱮ ᱦᱟᱵᱤᱰᱩ ᱨᱮ ᱫᱩᱲᱩᱵ ᱦᱩᱭᱩᱜᱼᱟ, ᱯᱚᱨᱤᱠᱠᱷᱟ ᱨᱮ ᱫᱩᱲᱩᱵ ᱦᱩᱭᱩᱜᱼᱟ, ᱱᱚᱣᱟ ᱫᱚ ᱟᱢ ᱫᱚ ᱪᱤᱠᱟᱹ ᱞᱮᱠᱟᱛᱮᱢ ᱵᱟᱲᱟᱭ ᱛᱤᱭᱳᱜ ᱠᱮᱫᱟ? ᱟᱫᱚ ᱱᱚᱣᱟ ᱫᱚ ᱤᱧ ᱨᱮᱱ ᱜᱩᱨᱩ ᱜᱚᱢᱠᱮ ᱢᱤᱫᱴᱟᱝ ᱮ ᱛᱟᱦᱮᱸ ᱠᱟᱱᱟ᱾ ᱟᱪᱪᱷᱟ᱾ ᱩᱱᱤ ᱫᱚᱭ ᱵᱚᱸᱜᱟ ᱛᱟᱞᱟ ᱟᱠᱟᱱᱟ᱾ ᱚᱲᱟᱜ ᱛᱟᱭ ᱫᱚ ᱠᱷᱟᱲᱭᱟ ᱥᱮᱫ ᱨᱮ᱾ ᱩᱱᱤᱜᱮ ᱫᱚᱨᱠᱷᱟᱥᱛᱚ ᱠᱚᱫᱚᱭ ᱚᱞ ᱟᱹᱫᱤᱧ ᱛᱟᱦᱮᱸᱫ᱾ ᱟᱪᱪᱷᱟ᱾ ᱤᱧᱮ ᱢᱤᱛᱟᱹᱧ ᱠᱟᱱᱟ, "ᱥᱟᱱᱛᱟᱲᱤ ᱟᱠᱷᱲᱟ ᱮᱦᱚᱵ ᱟᱠᱟᱱᱟ, ᱟᱢᱮᱢ ᱥᱮᱨᱮᱧᱟ ᱠᱤ ᱨᱮᱰᱤᱭᱳ ᱨᱮ?" ᱟᱫᱚ ᱦᱳᱭ, ᱤᱧ ᱫᱚ ᱮᱱᱛᱮ ᱩᱱᱟᱹᱜ ᱚᱞᱚᱜ ᱯᱟᱲᱦᱟᱜ ᱫᱚ ᱵᱟᱲᱟᱭ ᱵᱟᱹᱱᱩᱜ ᱛᱤᱧᱟᱹ, ᱟᱢᱜᱮ ᱡᱩᱫᱤᱢ ᱪᱮᱥᱴᱟᱣᱟᱹᱧ ᱠᱷᱟᱱ ᱫᱚᱧ ᱮᱢᱟ, ᱥᱮᱨᱮᱧᱟᱹᱧ ᱤᱧ ᱦᱚᱸ, ᱨᱟᱹᱥᱠᱟᱹ ᱫᱚ ᱫᱚᱢᱮ ᱛᱤᱧ᱾ ᱩᱱᱤ ᱜᱚᱢᱠᱮᱭᱟᱜ ᱧᱩᱛᱩᱢ ᱦᱚᱸ ᱠᱟᱹᱴᱤᱡ ᱮᱢ ᱞᱟᱹᱭ ᱩᱱᱤ ᱜᱚᱢᱠᱮ, ᱤᱧ ᱨᱮᱱ ᱜᱩᱨᱩ ᱜᱚᱢᱠᱮ ᱫᱚ, ᱩᱱᱤᱭᱟᱜ ᱧᱩᱛᱩᱢ ᱫᱚ ᱚᱞᱚᱜᱼᱟᱭ ᱡᱚᱥ ᱥᱟᱶᱛᱟᱞ, ᱢᱟᱱᱮ ᱯᱨᱟᱭᱢᱟᱨᱤ ᱴᱤᱪᱟᱨ ᱛᱟᱦᱮᱸ ᱠᱟᱱᱟ᱾ ᱩᱱᱤ ᱫᱚ ᱵᱚᱸᱜᱟ ᱛᱟᱞᱟ ᱟᱠᱟᱱᱟ ᱠᱚᱭᱮᱠ ᱵᱚᱪᱷᱚᱨ ᱞᱟᱦᱟᱨᱮ᱾ ᱠᱷᱟᱲᱭᱟ ᱥᱮᱫ ᱨᱮ ᱛᱟᱭ ᱚᱲᱟᱜ᱾ ᱡᱚᱥ ᱥᱟᱱᱛᱟᱞ ᱛᱮᱫᱚ ᱩᱯᱨᱩᱢ ᱛᱟᱭᱟ, ᱚᱱᱟ ᱩᱯᱨᱩᱢ ᱡᱚᱞᱮᱥᱥᱚᱨ, ᱦᱮᱸ, ᱥᱚᱨᱮᱱ᱾ ᱥᱚᱨᱮᱱ ᱠᱟᱱ ᱛᱟᱭᱟ᱾ ᱱᱚᱰᱮ ᱠᱷᱚᱱ ᱟᱢ ᱥᱮᱨᱮᱧ ᱞᱟᱹᱜᱤᱫ ᱪᱤᱴᱷᱤ ᱠᱚ ᱪᱟᱞᱟᱣ ᱟᱢᱟ ᱛᱚ, ᱱᱚᱰᱮᱱ ᱡᱟᱦᱟᱸᱭ ᱠᱟᱹᱢᱤᱭᱟᱹ ᱠᱚ, ᱩᱱᱠᱩ ᱥᱮᱫ ᱠᱷᱚᱱ ᱱᱤᱛ ᱦᱟᱹᱵᱤᱡ ᱛᱮ ᱚᱠᱟ ᱞᱮᱠᱟ ᱵᱮᱵᱷᱟᱨ ᱠᱚᱢ ᱧᱟᱢ ᱟᱠᱟᱫᱟ ᱥᱮ? ᱵᱮᱵᱷᱟᱨ ᱫᱚ ᱤᱧ ᱫᱚ ᱱᱟᱯᱟᱭ ᱠᱚ ᱮᱢ ᱟᱠᱟᱫᱤᱧᱟ, ᱥᱮᱨᱮᱧ ᱠᱚᱦᱚᱸ ᱥᱟᱨᱦᱟᱣ ᱟᱠᱟᱫ ᱛᱤᱧᱟᱹ ᱠᱚ᱾ ᱡᱮ ᱟᱨᱚ ᱵᱷᱟᱜᱮ ᱪᱮᱥᱴᱟᱭ ᱢᱮ, ᱫᱤᱥᱚᱢ ᱦᱚᱲ ᱨᱟᱹᱥᱠᱟᱹ ᱦᱚᱪᱚ ᱠᱚᱢ᱾ ᱟᱢ ᱠᱤ ᱠᱚᱢ ᱩᱢᱮᱨ ᱠᱷᱚᱱ ᱜᱮ ᱵᱟᱱᱟᱢ ᱠᱚᱫᱚᱢ ᱥᱟᱵ ᱛᱟᱦᱮᱱ ᱥᱮ ᱚᱠᱟ ᱞᱮᱠᱟ? ᱦᱳᱭ, ᱤᱧ ᱫᱚ ᱚᱱᱟ ᱚᱞᱚᱜ ᱯᱟᱲᱦᱟᱜ ᱡᱤᱵᱚᱱ ᱠᱷᱚᱱ ᱜᱮ, ᱜᱤᱫᱽᱨᱟᱹ ᱠᱷᱚᱱᱟᱜ ᱜᱮ ᱤᱧᱟᱹᱜ ᱨᱟᱹᱥᱠᱟᱹ ᱫᱚ ᱢᱮᱱᱟᱜ ᱛᱤᱧᱟᱹ᱾ ᱛᱤᱨᱭᱳ ᱵᱟᱱᱟᱢ ᱫᱚᱢᱮᱧ ᱠᱩᱥᱤᱭᱟᱜᱼᱟ᱾ ᱢᱟᱢᱟ ᱚᱲᱟᱜ ᱨᱮᱜᱮᱧ ᱛᱟᱦᱮᱸ ᱠᱟᱱᱟ ᱛᱚ᱾ ᱛᱤᱱᱟᱹᱜ ᱦᱟᱹᱵᱤᱡ ᱮᱢ ᱯᱟᱲᱦᱟᱣ ᱟᱠᱟᱱᱟ? ᱯᱟᱲᱦᱟᱣ ᱫᱚ 4 ᱠᱞᱟᱥ ᱫᱷᱟᱹᱨᱤᱡ ᱤᱧ ᱯᱟᱲᱦᱟᱣ ᱟᱠᱟᱱᱟ᱾ 4 ᱠᱞᱟᱥ ᱦᱟᱹᱵᱤᱡ ᱮᱢ ᱯᱟᱲᱦᱟᱣ ᱞᱮᱱᱟ? 5 ᱠᱞᱟᱥ ᱨᱤᱧ ᱵᱷᱚᱨᱛᱤ ᱞᱮᱱᱟ, ᱯᱚᱨᱤᱠᱠᱷᱟ ᱫᱚ ᱵᱟᱹᱧ ᱮᱢ ᱟᱠᱟᱫᱟ᱾ ᱩᱱ ᱠᱷᱚᱱ ᱜᱮ ᱵᱟᱱᱟᱢ ᱠᱚᱫᱚᱢ ᱥᱟᱵ ᱛᱟᱦᱮᱸᱫ? ᱚᱱᱟ ᱞᱟᱦᱟ ᱠᱷᱚᱱᱟᱜ ᱜᱮ᱾ ᱞᱟᱦᱟ ᱠᱷᱚᱱ ᱜᱮ? ᱟᱫᱚ ᱚᱲᱟᱜ ᱨᱮᱱ ᱫᱟᱫᱟᱣᱟᱜ ᱵᱟᱱᱟᱢ ᱢᱮᱱᱟᱜ ᱛᱟᱭᱟ, ᱛᱟᱨ ᱵᱟᱱᱟᱢ᱾ ᱟᱫᱚ ᱚᱱᱟ ᱵᱩᱲᱦᱟᱹ ᱠᱟᱹᱴᱩᱵ ᱛᱤᱧ ᱵᱟᱱᱟᱢ, ᱩᱱᱤ ᱵᱟᱝ ᱛᱟᱦᱮᱱ ᱨᱮ᱾ ᱩᱱᱤ ᱦᱮᱡ ᱞᱮᱱᱠᱷᱟᱱ ᱫᱚ ᱟᱫᱚᱧ ᱩᱠᱩ ᱠᱟᱜᱼᱟ᱾ ᱛᱟᱞᱟ ᱫᱟᱫᱟ ᱫᱚ ᱩᱱᱤ ᱫᱚ ᱵᱚᱸᱜᱟ ᱛᱟᱞᱟ ᱟᱠᱟᱱᱟ ᱱᱤᱛᱚᱜ ᱫᱷᱟᱹᱨᱤᱡ ᱛᱮ᱾ ᱩᱱᱤ ᱫᱚ ᱵᱩᱲᱦᱤ ᱵᱮᱡᱟᱨᱚᱜ ᱠᱟᱱ ᱛᱟᱦᱮᱸᱫ, ᱵᱟᱱᱟᱢ ᱟᱠᱟ ᱨᱮᱜᱮ ᱥᱟᱰᱮ ᱠᱟᱱ ᱛᱤᱧ ᱛᱟᱦᱮᱸᱫ᱾ ᱛᱟᱨ ᱵᱟᱱᱟᱢ ᱛᱚ, ᱱᱟᱨᱠᱳᱞ ᱠᱩᱸᱰᱤ ᱨᱮᱱᱟᱜ ᱵᱟᱱᱟᱢ᱾ ᱟᱠᱟᱨᱮ ᱥᱟᱰᱮ ᱠᱷᱟᱹᱛᱤᱨ ᱛᱮ ᱪᱩᱞᱦᱟᱹ ᱨᱮ ᱵᱟᱨᱭᱟ ᱨᱟᱯᱟᱜ ᱟᱠᱟᱫ ᱛᱤᱧᱟᱹ᱾ ᱪᱩᱞᱦᱟᱹ ᱨᱮ ᱵᱟᱨᱭᱟ᱾ ᱵᱚᱸᱜᱟ ᱠᱚ ᱟᱸᱜᱮᱱᱮᱭᱟ ᱱᱩᱭ ᱫᱚ᱾ ᱟᱪᱪᱷᱟ᱾ ᱛᱤᱨᱭᱳ ᱫᱚ ᱪᱮᱫ ᱞᱮᱠᱟᱢ ᱚᱨᱚᱝᱟ? ᱛᱤᱨᱭᱳ ᱵᱷᱟᱞᱮ ᱜᱤᱧ ᱚᱨᱚᱝ ᱫᱟᱲᱮᱭᱟᱜᱼᱟ᱾ ᱵᱟᱦᱨᱮ ᱥᱴᱮᱡᱽ ᱠᱚᱨᱮ ᱫᱚᱢ ᱯᱨᱳᱜᱨᱟᱢ ᱛᱟᱦᱮᱸᱫ ᱥᱮ ᱵᱟᱝ? ᱯᱨᱳᱜᱨᱟᱢ ᱠᱟᱹᱫᱟᱹᱧ, ᱢᱤᱴᱤᱝ ᱯᱷᱤᱴᱤᱝ ᱠᱚᱨᱮ ᱤᱫᱤ ᱠᱟᱹᱫᱤᱧ ᱠᱚ ᱚᱨᱠᱮᱥᱴᱟᱨ ᱞᱮᱠᱟᱛᱮ᱾ ᱜᱚᱴᱟ ᱡᱷᱟᱲᱜᱨᱟᱢ ᱠᱚ, ᱢᱮᱫᱤᱱᱤᱯᱩᱨ ᱠᱚ ᱤᱫᱤ ᱠᱟᱫᱤᱧᱟ᱾ ᱚ, ᱚᱱᱟ ᱠᱚᱨᱮ ᱦᱚᱸᱢ ᱥᱮᱨᱮᱧ ᱟᱠᱟᱫᱟ? ᱜᱚᱴᱟ ᱚᱱᱟ ᱠᱚᱨᱮ, ᱦᱟᱱᱟ ᱵᱤᱦᱟᱨ ᱫᱤᱥᱚᱢ ᱤᱧ ᱪᱟᱞᱟᱣ ᱟᱠᱟᱱᱟ᱾ ᱚᱱᱟ ᱠᱚᱨᱮ ᱡᱚᱠᱷᱚᱱᱮᱢ ᱥᱮᱨᱮᱧ ᱛᱟᱦᱮᱸᱫ, ᱟᱸᱡᱚᱢ ᱛᱮᱱ ᱦᱚᱲ ᱠᱚ ᱫᱚᱢᱮ ᱠᱚ ᱛᱟᱦᱮᱱᱟ ᱛᱚ, ᱚᱠᱟ ᱞᱮᱠᱟᱢ ᱵᱩᱡᱷᱟᱹᱣ ᱠᱚ ᱛᱟᱦᱮᱱᱟ? ᱩᱱᱠᱩ ᱟᱢᱟᱜ ᱥᱮᱨᱮᱧ ᱟᱸᱡᱚᱢ ᱥᱟᱨᱦᱟᱣ ᱠᱚ ᱮᱢ ᱠᱟᱣᱫᱤᱧᱟ, ᱴᱟᱠᱟ ᱯᱚᱭᱥᱟ ᱦᱚᱸᱠᱚ ᱜᱟᱛᱷᱟᱣ ᱠᱟᱣᱫᱤᱧᱟ ᱥᱤᱯᱴᱤᱯᱤᱱ ᱠᱚᱛᱮ᱾ ᱟᱪᱪᱷᱟ, ᱵᱳᱭᱫᱚᱱᱟᱛᱷ ᱵᱟᱹᱵᱩ, ᱠᱟᱛᱷᱟ ᱥᱟᱶ ᱥᱟᱶᱛᱮ ᱟᱢᱟᱜ ᱥᱮᱨᱮᱧ ᱦᱚᱸ ᱟᱨᱚ ᱵᱚᱱ ᱟᱸᱡᱚᱢ ᱛᱚᱨᱟᱜ ᱜᱮ᱾ ᱢᱟ ᱟᱨ ᱢᱤᱫᱴᱟᱝ ᱥᱮᱨᱮᱧᱟᱜ ᱢᱮ, ᱡᱟᱦᱟᱸ ᱫᱚ ᱟᱠᱟᱥᱵᱟᱱᱤ ᱠᱷᱚᱱ ᱩᱪᱷᱟᱹᱱ ᱟᱠᱟᱱᱟ᱾ ᱟᱪᱪᱷᱟ, ᱟᱪᱪᱷᱟ᱾ ᱛᱮᱦᱮᱧ ᱫᱚᱦᱲᱟ ᱛᱮ ᱡᱟᱦᱟᱸᱭ ᱠᱚᱠᱚ ᱟᱸᱡᱚᱢ ᱮᱫᱟ, ᱩᱱᱠᱩ ᱡᱟᱦᱟᱸ ᱠᱚ ᱥᱮᱨᱮᱧ ᱱᱚᱰᱮ ᱠᱷᱚᱱ ᱩᱪᱷᱟᱹᱱ ᱞᱮᱱᱟ, ᱚᱱᱟ ᱟᱨᱚ ᱠᱚ ᱟᱸᱡᱚᱢ ᱤᱫᱤᱭᱟ᱾ ᱵᱤᱨ ᱵᱩᱨᱩᱧ ᱫᱟᱬᱟ ᱠᱮᱫᱟ, ᱜᱚᱴᱟ ᱫᱤᱥᱚᱢᱤᱧ ᱫᱟᱬᱟ ᱠᱮᱫ᱾ ᱚᱠᱟᱨᱮ ᱫᱚ ᱦᱮᱱᱟᱢ ᱛᱤᱧ ᱜᱚ, ᱦᱟᱭ ᱨᱮ ᱡᱟᱱᱟᱢ ᱟᱭᱳ ᱫᱚ᱾ ᱚᱠᱟᱨᱮ ᱫᱚ ᱦᱮᱱᱟᱢ ᱛᱤᱧ ᱜᱚ, ᱦᱟᱭ ᱨᱮ ᱡᱟᱱᱟᱢ ᱟᱭᱳ ᱫᱚ᱾ ᱡᱟᱱᱟᱢ ᱜᱤᱧ ᱵᱟᱲᱟ ᱫᱩᱞᱟᱹᱲ ᱦᱟᱨᱟ ᱜᱮ ᱪᱩᱧ ᱵᱟᱲᱟ ᱫᱚ᱾ ᱧᱟᱢ ᱨᱮᱱᱟᱝ ᱫᱩᱫᱚ ᱫᱩᱞᱟᱹᱲ ᱪᱟᱸᱫᱚᱭ ᱵᱟᱲᱟᱭᱟ᱾ ᱧᱟᱢ ᱨᱮᱱᱟᱝ ᱫᱩᱠ ᱫᱚ ᱫᱩᱞᱟᱹᱲ ᱪᱟᱸᱫᱚᱭ ᱵᱟᱲᱟᱭ ᱫᱚ᱾ ᱵᱮᱨᱮᱞ ᱥᱟᱥᱟᱝ ᱥᱟᱠᱟᱢ ᱯᱷᱩᱲᱩ ᱥᱮᱯᱮᱧ ᱠᱟᱛᱮ, ᱤᱧ ᱫᱚ ᱤᱫᱤ ᱠᱟᱹᱧ ᱢᱮ ᱫᱩᱞᱟᱹᱲ ᱜᱩᱭᱟᱹ ᱜᱚᱝᱜᱟ ᱜᱷᱟᱴ ᱛᱮ᱾ ᱤᱧ ᱫᱚ ᱤᱫᱤ ᱠᱟᱹᱧ ᱢᱮ ᱫᱩᱞᱟᱹᱲ ᱜᱩᱭᱟᱹ ᱜᱚᱝᱜᱟ ᱜᱷᱟᱴ ᱛᱮ᱾ ᱛᱮᱦᱮᱧ ᱠᱷᱚᱱ 25 ᱥᱮᱨᱢᱟ ᱞᱟᱦᱟᱨᱮ, 25 ᱵᱚᱪᱷᱚᱨ ᱞᱟᱦᱟᱨᱮ ᱱᱚᱣᱟ ᱥᱮᱨᱮᱧ ᱟᱢᱟᱜ ᱠᱟᱱᱛᱷᱟ ᱠᱷᱚᱱ ᱩᱪᱷᱟᱹᱱ ᱞᱮᱱᱟ᱾ ᱤᱱᱟᱹ ᱚᱠᱛᱚ ᱨᱮᱱ ᱡᱟᱦᱟᱸᱭ ᱠᱚ ᱥᱟᱱᱛᱟᱲᱤ ᱟᱠᱷᱲᱟ ᱠᱚ ᱟᱸᱡᱚᱢ ᱟᱠᱟᱫᱟ, ᱱᱤᱛ ᱡᱟᱦᱟᱸᱭ ᱠᱚ ᱯᱩᱨᱩᱫᱷᱩᱞ ᱟᱠᱟᱱᱟ, ᱩᱱᱠᱩ ᱦᱚᱸ ᱡᱟᱹᱱᱤᱡ ᱛᱮᱦᱮᱧ ᱚᱱᱟ ᱨᱟᱦᱟ ᱟᱸᱡᱚᱢ ᱠᱟᱛᱮ, ᱟᱢᱟᱜ ᱤᱱᱟᱹ ᱚᱠᱛᱚ ᱨᱮᱱᱟᱜ ᱠᱟᱛᱷᱟ ᱫᱤᱥᱟᱹ ᱠᱟᱛᱮ ᱥᱟᱱᱛᱟᱲᱤ ᱟᱠᱷᱲᱟ ᱨᱮᱱᱟᱜ ᱥᱮᱫᱟᱭᱟᱜ ᱠᱟᱛᱷᱟ ᱠᱚ ᱦᱟᱹᱛᱲᱟᱹᱣ ᱵᱟᱲᱟᱭᱮᱫᱟ᱾ ᱵᱳᱭᱫᱚᱱᱟᱛᱷ ᱵᱟᱹᱵᱩ, ᱠᱮᱥᱮᱴ ᱠᱚᱫᱚ ᱚᱰᱚᱠ ᱟᱠᱟᱱ ᱛᱟᱢᱟ ᱥᱮ ᱵᱟᱝ? ᱠᱮᱥᱮᱴ ᱠᱚᱫᱚ ᱴᱟᱠᱟ ᱯᱚᱭᱥᱟ ᱚᱵᱷᱟᱵ ᱡᱟᱞᱟᱛᱮ ᱵᱟᱹᱧ, ᱢᱚᱱᱮ ᱫᱚᱭ ᱨᱟᱜ ᱞᱮᱫ ᱛᱤᱧᱟᱹ, ᱪᱮᱥᱴᱟ ᱞᱮᱫᱟᱹᱧ, ᱟᱨ ᱴᱟᱠᱟ ᱯᱚᱭᱥᱟ ᱚᱵᱷᱟᱵ ᱡᱟᱞᱟᱛᱮ ᱵᱟᱹᱧ ᱠᱚᱨᱟᱣ ᱫᱟᱲᱮ ᱠᱟᱣᱫᱟ᱾ ᱜᱚᱲᱚ ᱥᱚᱯᱚᱦᱚᱫ ᱜᱟᱛᱮ ᱠᱚᱦᱚᱸ ᱚᱱᱠᱟ ᱵᱟᱢ ᱧᱟᱢ ᱟᱠᱟᱫ ᱠᱚᱣᱟ? ᱵᱟᱹᱧ ᱧᱟᱢ ᱟᱠᱟᱫ ᱠᱚᱣᱟ᱾ ᱯᱩᱛᱷᱤ ᱠᱚᱫᱚ ᱚᱱᱠᱟᱱᱟᱜ ᱮᱢ ᱚᱞ ᱦᱚᱴᱚ ᱟᱠᱟᱫ ᱥᱮ ᱪᱷᱟᱯᱟ ᱯᱩᱛᱷᱤ ᱫᱚ ᱥᱚᱫᱚᱨ? ᱢᱤᱫᱴᱟᱝ ᱟᱹᱰᱤ ᱫᱤᱱ, 15 ᱵᱚᱪᱷᱚᱨ ᱥᱮ 16 ᱵᱚᱪᱷᱚᱨ ᱵᱚᱭᱮᱥ ᱨᱮ, ᱥᱮ 18-19 ᱵᱚᱪᱷᱚᱨ ᱵᱚᱭᱮᱥ ᱨᱮ ᱢᱤᱫᱴᱟᱝ ᱦᱚᱯᱚᱱ ᱦᱚᱯᱚᱱ ᱯᱩᱛᱷᱤ ᱚᱞ ᱞᱟᱜᱼᱟ᱾ ᱚᱱᱟ ᱫᱚ ᱧᱩᱛᱩᱢ ᱞᱟᱜᱼᱟ ᱥᱟᱜᱮᱱ ᱥᱟᱠᱟᱢ᱾ 12 ᱟᱱᱟ ᱠᱟᱛᱮ ᱚᱱᱟ ᱯᱩᱛᱷᱤ ᱠᱚᱫᱚᱧ ᱟᱹᱠᱷᱨᱤᱧ ᱵᱟᱲᱟ ᱟᱠᱟᱫᱟ᱾ ᱤᱱᱟᱹ ᱥᱚᱢᱚᱭ ᱚᱱᱟ ᱫᱚᱢ ᱟᱹᱠᱷᱨᱤᱧ ᱟᱠᱟᱫᱟ᱾ ᱥᱮᱨᱮᱧ ᱠᱚᱫᱚ ᱩᱱᱟᱹᱜ ᱵᱷᱟᱜᱮ ᱵᱟᱝ ᱛᱟᱦᱮᱸ ᱠᱟᱱ ᱛᱤᱧ ᱨᱮᱦᱚᱸ, ᱜᱚᱞᱟ ᱠᱚ, ᱱᱟᱹᱰᱨᱤ ᱠᱚ ᱟᱹᱰᱤ ᱪᱮᱦᱨᱟ ᱛᱟᱦᱮᱸ ᱠᱟᱱᱟ᱾ ᱫᱤᱥᱚᱢ ᱦᱚᱲ ᱟᱢᱟᱜ ᱥᱮᱨᱮᱧ ᱛᱟᱞᱟᱛᱮ ᱚᱠᱟ ᱞᱮᱠᱟᱱᱟᱜ ᱥᱟᱸᱫᱮᱥᱮᱢ ᱮᱢᱟ ᱠᱚ ᱛᱟᱦᱮᱸᱫ? ᱚᱠᱟ ᱥᱤᱡᱤᱱ ᱨᱮᱱᱟᱜ ᱚᱠᱟ ᱞᱮᱠᱟ ᱠᱚ ᱦᱚᱦᱚ ᱠᱟᱣᱫᱤᱧᱟ, ᱥᱚᱢᱟᱡᱽ ᱨᱮᱱᱟᱜ ᱤᱫᱤ ᱠᱟᱛᱮ, ᱚᱞᱚᱜ ᱯᱟᱲᱦᱟᱜ ᱠᱚ ᱤᱫᱤ ᱠᱟᱛᱮ, ᱚᱱᱠᱟᱱᱟᱜ ᱥᱮᱨᱮᱧ ᱠᱚᱜᱮᱢ ᱥᱮᱨᱮᱧ ᱟᱠᱟᱫᱟᱹᱧ᱾ ᱥᱮᱨᱮᱧ ᱵᱟᱲᱟᱭ ᱛᱟᱦᱮᱸᱫ᱾ ᱱᱩᱱ ᱥᱮᱨᱢᱟ ᱫᱷᱩᱨᱤᱭᱟᱹ ᱥᱮᱨᱮᱧ ᱱᱮᱛᱟᱨ ᱦᱚᱸᱢ ᱟᱸᱡᱚᱢᱮᱫ ᱜᱮᱭᱟ ᱛᱚ? ᱦᱳᱭ᱾ ᱱᱤᱛᱚᱜ ᱱᱚᱰᱮ ᱠᱷᱚᱱ ᱡᱟᱦᱟᱸ ᱠᱚ ᱥᱮᱨᱮᱧ ᱩᱪᱷᱟᱹᱱᱚᱜ ᱠᱟᱱᱟ, ᱚᱱᱟ ᱠᱚ ᱨᱩᱥᱤᱠᱟ ᱦᱤᱥᱟᱹᱵ ᱛᱮ ᱟᱢ ᱚᱠᱟ ᱞᱮᱠᱟᱢ ᱟᱸᱡᱚᱢᱮᱫᱟ? ᱡᱟᱦᱟᱸᱭ ᱠᱚᱠᱚ ᱥᱮᱨᱮᱧ ᱮᱫᱟ, ᱠᱚᱛᱮᱠ ᱜᱩᱞᱳ ᱫᱚ ᱵᱷᱟᱹᱜᱤ ᱴᱷᱤᱠ ᱫᱚ ᱡᱚᱛᱚ ᱦᱚᱲᱟᱜ ᱫᱚ ᱵᱟᱹᱧ ᱠᱩᱥᱤ ᱞᱮᱠᱟᱧ ᱵᱩᱡᱷᱟᱹᱣᱟ᱾ ᱠᱚᱛᱮᱠ ᱜᱩᱞᱳ ᱫᱚ ᱟᱹᱰᱤ ᱫᱟᱢᱤ ᱫᱟᱢᱤ ᱥᱮᱨᱮᱧ ᱠᱚᱦᱚᱸ ᱢᱮᱱᱟᱜᱼᱟ᱾ ᱠᱮᱣ ᱠᱚᱫᱚ ᱦᱚᱴᱚᱜ ᱨᱮᱱᱟᱜ ᱡᱩᱛ ᱵᱟᱝ ᱠᱷᱟᱹᱛᱤᱨ ᱛᱮ ᱵᱟᱝ ᱟᱸᱡᱚᱢᱟ, ᱥᱮᱨᱮᱧ ᱫᱚ ᱫᱟᱢᱤ ᱠᱟᱛᱮ ᱪᱮᱫ ᱦᱩᱭᱩᱜᱼᱟ? ᱦᱚᱴᱚᱜ ᱨᱮᱱᱟᱜ ᱛᱚ ᱫᱚᱢ ᱫᱚᱨᱠᱟᱨ᱾ ᱵᱷᱟᱜᱮ ᱦᱚᱴᱚᱜ ᱞᱟᱹᱜᱤᱫ ᱥᱮ ᱵᱷᱟᱜᱮ ᱥᱮᱨᱮᱧ ᱞᱟᱹᱜᱤᱫ ᱫᱚ ᱪᱮᱫ ᱪᱮᱫ ᱫᱚᱨᱠᱟᱨ ᱢᱮᱱᱟᱜᱼᱟ? ᱦᱚᱴᱚᱜ ᱠᱚ ᱛᱮᱭᱟᱨ ᱞᱟᱹᱜᱤᱫ ᱛᱮᱫᱚ ᱟᱫᱚ ᱪᱚᱨᱪᱟᱭ ᱦᱩᱭᱩᱜᱼᱟ᱾ ᱵᱳᱭᱫᱚᱱᱟᱛᱷ ᱵᱟᱹᱵᱩ, ᱱᱤᱛ ᱚᱠᱛᱚ ᱫᱚ ᱜᱚᱴᱟ ᱯᱟᱠᱟᱲ ᱜᱮ ᱠᱮᱥᱮᱴ ᱨᱮᱱᱟᱜ ᱥᱮᱨᱮᱧ ᱠᱚ ᱩᱰᱩᱠᱚᱜ ᱠᱟᱱᱟ, ᱥᱤᱰᱤ ᱠᱚ, ᱮᱞᱵᱟᱢ ᱠᱚ᱾ ᱥᱤᱞᱯᱤ ᱦᱤᱥᱟᱹᱵ ᱛᱮ ᱟᱢ ᱚᱠᱟ ᱞᱮᱠᱟᱢ ᱵᱩᱡᱷᱟᱹᱣᱟ ᱱᱚᱣᱟ ᱠᱚᱢ ᱟᱸᱡᱚᱢ ᱞᱮᱠᱷᱟᱱ? ᱤᱧ ᱫᱚ ᱮᱱᱛᱮᱫ ᱡᱟᱦᱟᱸ ᱛᱤᱱᱟᱹᱜ ᱤᱧ ᱟᱸᱡᱚᱢ ᱮᱫᱟ, ᱵᱟᱯᱞᱟ ᱵᱤᱦᱟᱹ ᱠᱚᱨᱮ ᱠᱚ ᱟᱹᱜᱩᱭᱮᱫᱟ, ᱤᱧ ᱫᱚ ᱤᱧᱟᱹᱜ ᱢᱚᱱᱮ ᱨᱮᱫᱚ ᱨᱟᱹᱥᱠᱟᱹ ᱞᱮᱠᱟ ᱫᱚ ᱤᱧ ᱫᱚ ᱵᱟᱹᱧ ᱵᱩᱡᱷᱟᱹᱣ ᱮᱫᱟ᱾ ᱚᱞᱚᱜ ᱯᱟᱲᱦᱟᱜ ᱥᱮᱬᱟ ᱠᱟᱛᱮᱫ ᱡᱩᱫᱤ ᱟᱢᱟᱜ ᱥᱟᱶᱛᱟ ᱨᱮᱱᱟᱜ ᱜᱮ ᱵᱟᱢ ᱪᱚᱨᱪᱟ ᱞᱮᱫᱟ, ᱥᱟᱱᱛᱟᱲ ᱜᱮ ᱵᱟᱢ ᱮᱵᱷᱮᱱ ᱞᱮᱫ ᱠᱚᱣᱟ, ᱠᱮᱥᱮᱴ ᱠᱟᱛᱮᱫ ᱫᱚ ᱪᱮᱫ ᱯᱷᱟᱭᱫᱟ ᱟᱹᱜᱩ ᱠᱮᱫᱟ? ᱢᱚᱱᱮ ᱨᱮᱫᱚ ᱨᱟᱹᱥᱠᱟᱹ ᱫᱚ ᱵᱟᱹᱧ ᱟᱹᱜᱩᱭᱮᱫᱟ, ᱡᱩᱫᱤᱭᱳ ᱫᱟᱢᱤ ᱫᱟᱢᱤ ᱥᱮᱨᱮᱧ ᱠᱚ ᱵᱮᱱᱟᱣᱮᱫ ᱛᱟᱵᱚᱱ ᱨᱮᱦᱚᱸ, ᱠᱮᱥᱮᱴᱮᱫ ᱛᱟᱵᱚᱱ ᱨᱮᱦᱚᱸ, ᱠᱤᱱᱛᱩ ᱤᱧ ᱫᱚ ᱤᱧᱟᱹᱜ ᱠᱩᱥᱤ ᱞᱮᱠᱟ ᱫᱚ ᱵᱟᱹᱧ ᱵᱩᱡᱷᱟᱹᱣ ᱮᱫᱟ᱾ ᱛᱟᱦᱚᱞᱮ ᱠᱤ ᱟᱛᱳ ᱫᱤᱥᱚᱢ ᱨᱮ ᱥᱮᱨᱮᱧ ᱪᱟᱨᱪᱟ ᱨᱮᱱᱟᱜ ᱚᱱᱠᱟᱱ ᱟᱠᱷᱲᱟ ᱠᱚᱦᱚᱸ ᱫᱚᱨᱠᱟᱨ ᱢᱮᱱᱟᱜᱼᱟ ᱱᱤᱛᱚᱜ? ᱢᱩᱪᱟᱹᱫ ᱨᱮ ᱟᱨ ᱢᱤᱫᱴᱟᱝ ᱢᱟ ᱥᱮᱨᱮᱧ ᱟᱵᱚᱱ ᱢᱮ᱾ ᱩᱭᱦᱟᱹᱨ ᱟᱹᱪᱩᱨ᱾ ᱠᱟᱛᱮᱫ ᱢᱮᱱᱫᱟ ᱡᱚᱨᱟᱛᱮᱫ ᱟᱞᱚᱢ ᱨᱟᱜᱟ ᱢᱟᱹᱱᱢᱤ ᱦᱚᱨᱤ ᱵᱤᱠᱚᱞ᱾ ᱮ ᱜᱚ ᱟᱞᱚᱢ ᱨᱟᱜᱟ ᱢᱟᱹᱱᱢᱤ ᱦᱚᱨᱤ ᱵᱤᱠᱚᱞ᱾ ᱡᱟᱱᱟᱢ ᱞᱮᱱᱠᱷᱟᱱ ᱫᱚᱨᱮ ᱜᱩᱡᱩᱜ ᱦᱩᱭᱩᱜᱼᱟ ᱨᱮ, ᱱᱚᱣᱟ ᱡᱤᱣᱤ ᱦᱚᱲᱢᱚ ᱵᱟᱨᱟᱥᱤᱧ ᱞᱟᱹᱜᱤᱫ᱾ ᱮ ᱜᱚ ᱱᱚᱣᱟ ᱡᱤᱣᱤ ᱦᱚᱲᱢᱚ ᱵᱟᱨᱟᱥᱤᱧ ᱞᱟᱹᱜᱤᱫ᱾ ᱡᱟᱱᱟᱢ ᱟᱭᱳ ᱟᱲᱟᱝ ᱨᱚᱲ ᱡᱚᱝ ᱴᱟᱲᱟᱝ ᱴᱟᱲᱟᱝ ᱨᱟᱹᱥᱠᱟᱹ ᱨᱮᱜᱮᱢ ᱛᱟᱦᱮᱱ ᱡᱮᱣᱮᱫ ᱡᱟᱱᱟᱢ᱾ ᱢᱟᱹᱱᱢᱤ ᱨᱟᱹᱥᱠᱟᱹ ᱨᱮᱜᱮᱢ ᱛᱟᱦᱮᱱ ᱡᱮᱣᱮᱫ ᱡᱟᱱᱟᱢ᱾ ᱨᱟᱹᱥᱠᱟᱹ ᱨᱮᱜᱮᱢ ᱛᱟᱦᱮᱱ ᱡᱮᱣᱮᱫ ᱡᱟᱱᱟᱢ᱾ ᱢᱟᱹᱱᱢᱤ ᱨᱟᱹᱥᱠᱟᱹ ᱨᱮᱜᱮᱢ ᱛᱟᱦᱮᱱ ᱡᱮᱣᱮᱫ ᱡᱟᱱᱟᱢ᱾ ᱱᱚᱣᱟ ᱥᱮᱨᱮᱧ ᱦᱚᱸ ᱟᱠᱟᱥᱵᱟᱱᱤ ᱨᱮᱱᱟᱜ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱᱟ᱾ ᱩᱪᱷᱟᱹᱱ ᱟᱠᱟᱱᱟ᱾ ᱢᱟᱱᱚᱛᱟᱱ ᱵᱳᱭᱫᱚᱱᱟᱛᱷ ᱦᱟᱸᱥᱫᱟ, ᱡᱟᱦᱟᱸᱭ ᱫᱚ ᱛᱮᱦᱮᱧ ᱠᱟᱥᱤ ᱜᱮᱞᱮᱭ ᱵᱟᱦᱟ ᱜᱚᱫ ᱟᱠᱟᱫᱟ, ᱥᱟᱱᱛᱟᱲᱤ ᱟᱠᱷᱲᱟ ᱨᱮ ᱛᱮᱦᱮᱧ ᱥᱮᱴᱮᱨ ᱠᱟᱛᱮ ᱡᱟᱦᱟᱸ ᱥᱮᱨᱮᱧ ᱠᱚ ᱥᱮᱨᱮᱧ ᱠᱟᱛᱮ ᱟᱸᱡᱚᱢᱟᱫ ᱵᱚᱱᱟ, ᱱᱚᱣᱟ ᱠᱚ ᱥᱮᱨᱮᱧ 80 ᱫᱚᱥᱚᱠ ᱥᱮ ᱥᱟᱱᱛᱟᱲᱤ ᱟᱠᱷᱲᱟ ᱠᱷᱚᱱ ᱩᱪᱷᱟᱹᱱ ᱞᱮᱱᱟ᱾ ᱛᱮᱦᱮᱧ ᱫᱚᱦᱲᱟ ᱛᱮ ᱟᱨᱦᱚᱸ ᱚᱱᱛᱮ ᱜᱮᱭ ᱨᱩᱣᱟᱹᱲ ᱤᱫᱤ ᱠᱮᱫ ᱵᱚᱱ ᱞᱮᱠᱟ ᱵᱩᱡᱷᱟᱹᱣ ᱮᱱᱟ᱾ ᱵᱳᱭᱫᱚᱱᱟᱛᱷ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ᱾ ᱥᱮᱨᱮᱧ ᱨᱩᱥᱤᱠᱟ ᱵᱳᱭᱫᱚᱱᱟᱛᱷ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ 2010 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱚᱢᱵᱚᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱥᱟᱶᱛᱟ ᱨᱮᱭᱟᱜ ᱟᱹᱨᱩ ᱪᱤᱛᱟᱹᱨ᱾ ᱱᱚᱣᱟ ᱥᱟᱛᱟᱢ ᱵᱟᱵᱚᱛ ᱱᱚᱢᱨᱚ ᱪᱚᱨᱚᱱ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱨᱩᱵᱤ ᱢᱩᱨᱢᱩ ᱟᱨ ᱥᱚᱨᱚᱥᱚᱛᱤ ᱥᱚᱨᱮᱱ᱾ ᱥᱟᱹᱜᱩᱱ ᱟᱹᱞᱤᱧ ᱢᱮ ᱪᱟᱸᱫᱳ᱾ ᱨᱟᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾